ᱟᱢ ᱫᱚ ᱵᱟᱢ ᱜᱟᱱᱟ᱾ ᱮᱭ ᱦᱤᱨᱳ, ᱮᱭ, ᱮᱭ, ᱚᱱᱟ ᱫᱚ ᱵᱟᱢ ᱜᱟᱱᱟ᱾ ᱛᱮᱦᱮᱧᱟᱜ ᱵᱷᱤᱰᱤᱭᱳ ᱞᱟᱹᱠᱛᱤᱭᱟᱱ ᱡᱤᱱᱤᱥ ᱵᱟᱝ ᱠᱟᱱ ᱨᱮᱦᱚᱸ, ᱯᱟᱞᱮᱱ ᱛᱟᱞᱟᱨᱮ ᱛᱟᱞᱟᱨᱮ ᱠᱤᱪᱷᱩᱜᱟᱱ ᱞᱟᱹᱠᱛᱤᱭᱟᱱ ᱡᱤᱱᱤᱥ ᱞᱮᱠᱟᱱᱟᱜ ᱠᱚ ᱢᱮᱱᱟᱜᱼᱟ᱾ ᱮᱱᱠᱷᱟᱱ ᱢᱩᱪᱟᱹᱫ ᱫᱷᱟᱹᱵᱤᱡ ᱵᱚᱱ ᱧᱮᱞ ᱢᱟ᱾ ᱟᱨ ᱱᱚᱣᱟ ᱪᱮᱱᱮᱞ ᱨᱮ ᱡᱩᱫᱤ ᱵᱚᱱ ᱱᱟᱣᱟ ᱜᱮᱭᱟ, ᱮᱱᱠᱷᱟᱱ ᱫᱚ ᱥᱟᱵᱥᱠᱨᱟᱭᱤᱵ ᱠᱟᱛᱮ ᱵᱮᱞ ᱟᱭᱠᱚᱱ ᱵᱚᱱ ᱯᱨᱮᱥ ᱢᱟ᱾ ᱪᱮᱫ ᱠᱚᱞᱮ ᱢᱮᱱ ᱟᱠᱟᱫᱼᱟ, ᱪᱮᱫ ᱠᱚᱞᱮ ᱫᱮᱠᱷᱟᱣ ᱟᱠᱟᱫᱼᱟ, ᱱᱤᱦᱟᱹᱛᱤ ᱢᱩᱪᱟᱹᱫ ᱫᱷᱟᱹᱵᱤᱡ ᱵᱚᱱ ᱧᱮᱞ ᱢᱟ᱾ ᱫᱮᱞᱟ ᱵᱚᱱ, ᱟᱢᱨᱮᱱ ᱜᱟᱛᱮ ᱠᱚ ᱞᱟᱹᱭ ᱧᱚᱜ ᱟᱠᱚ ᱢᱮ᱾ ᱱᱚᱝᱠᱟ ᱢᱮᱱ ᱢᱮ, ᱡᱚᱛᱚ ᱠᱚᱜᱮ ᱡᱚᱦᱟᱨ᱾ ᱡᱚᱛᱚ ᱠᱚᱜᱮ ᱡᱚᱦᱟᱨ᱾ ᱤᱧᱟᱹᱜ ᱧᱩᱛᱩᱢ ᱫᱚ ᱥᱟᱜᱚᱨ᱾ ᱤᱧᱟᱹᱜ ᱧᱩᱛᱩᱢ ᱫᱚ ᱥᱟᱜᱚᱨ᱾ ᱛᱮᱦᱮᱧ ᱤᱧ ᱫᱚ ᱟᱯᱮᱭᱤᱡ ᱡᱚᱴᱟᱣ ᱠᱟᱹᱱᱟᱹᱧ᱾ ᱛᱮᱦᱮᱧ ᱤᱧ ᱫᱚ ᱟᱯᱮᱭᱤᱡ ᱡᱚᱴᱟᱣ ᱠᱟᱹᱱᱟᱹᱧ᱾ ᱟᱨ ᱤᱧ ᱫᱚᱠᱚ ᱫᱟᱞᱤᱧᱟ᱾ ᱤᱧ ᱫᱚᱠᱚ ᱫᱟᱞᱤᱧᱟ, ᱤᱧ ᱫᱩᱧ ᱚᱞᱚᱜ ᱠᱟᱱᱟ ᱱᱟᱜ᱾ ᱵᱟᱹᱧ ᱚᱞᱚᱜ ᱠᱷᱟᱱ ᱠᱚ ᱫᱟᱞᱤᱧᱟ᱾ ᱵᱟᱹᱧ ᱚᱞᱚᱜ ᱠᱷᱟᱱ ᱠᱚ ᱫᱟᱞᱤᱧᱟ᱾ ᱟᱯᱮ ᱦᱚᱸ ᱚᱞᱚᱜ ᱯᱮ᱾ ᱟᱯᱮ ᱦᱚᱸ ᱚᱞᱚᱜ ᱯᱮ᱾ ᱟᱨ ᱵᱟᱝᱠᱷᱟᱱ ᱫᱚ, ᱢᱮᱱ ᱢᱮ᱾ ᱟᱨ ᱵᱟᱝᱠᱷᱟᱱ ᱫᱚ ᱢᱟᱥᱴᱚᱨ ᱱᱟᱜ ᱠᱚ ᱫᱟᱞ ᱯᱮᱭᱟ᱾ ᱤᱧ ᱞᱮᱠᱟ ᱠᱚ ᱫᱟᱞ ᱯᱮᱭᱟ᱾ ᱤᱧ ᱞᱮᱠᱟ ᱠᱚ ᱫᱟᱞ ᱯᱮᱭᱟ᱾ ᱤᱧ ᱦᱚᱧ ᱚᱞᱚᱜ ᱠᱟᱱᱟ᱾ ᱤᱧ ᱦᱚᱧ ᱚᱞᱚᱜ ᱠᱟᱱᱟ, ᱟᱯᱮ ᱦᱚᱸ ᱚᱞᱚᱜ ᱯᱮ᱾ ᱦᱮᱸ, ᱟᱯᱮ ᱦᱚᱸ ᱚᱞᱚᱜ ᱯᱮ᱾ ᱮ ᱢᱟ, ᱟᱢᱨᱮᱱ ᱡᱚᱴᱟᱣ ᱠᱚ ᱵᱟᱢ ᱞᱟᱹᱭ ᱧᱚᱜ ᱟᱠᱚᱣᱟ ᱪᱮ? ᱪᱮᱫ ᱮᱢ ᱢᱮᱱᱮᱫ ᱛᱟᱦᱮᱱ? ᱪᱮᱫ? ᱵᱟᱹᱵᱩᱭ ᱩᱫ ᱠᱮᱜᱼᱟ? ᱦᱮᱸ? ᱩᱫ ᱤᱧ ᱛᱩᱞ ᱠᱮᱜᱼᱟ᱾ ᱵᱟᱝᱟ ᱵᱟᱹᱵᱩ᱾ ᱵᱟᱹᱵᱩ᱾ ᱦᱳᱭ᱾ ᱵᱟᱹᱵᱩ ᱫᱚ ᱟᱡ ᱫᱚ ᱡᱚᱛᱚ ᱡᱚᱢ ᱜᱚᱫ ᱠᱟᱜᱼᱟ᱾ ᱡᱚᱛᱚ ᱡᱚᱢ ᱠᱮᱜᱼᱟ? ᱦᱳᱭ᱾ ᱵᱟᱹᱵᱩ ᱫᱚ ᱵᱟᱞᱟᱝ ᱢᱮᱥᱟᱭᱟ, ᱵᱟᱭ ᱯᱮᱱᱴ ᱠᱟᱱᱟ᱾ ᱦᱳᱭ᱾ ᱵᱩᱭᱞᱟᱹᱝ ᱜᱮᱭᱟ᱾ ᱦᱮᱸ, ᱵᱩᱭᱞᱟᱹᱝ ᱜᱮᱭᱟ, ᱵᱟᱞᱟᱝ ᱢᱮᱥᱟᱭᱟ᱾ ᱩᱱᱤ ᱜᱮᱰᱮ ᱛᱟᱵᱚ ᱛᱤᱱᱟᱹᱜ ᱞᱟᱹᱴᱩᱭᱮᱱᱟ, ᱧᱮᱞ ᱧᱚᱜᱮᱭᱟᱵᱚᱱ ᱥᱮ᱾ ᱜᱮᱰᱮ ᱩᱫ ᱠᱮᱫᱮᱭᱟ ᱩᱱᱤ ᱠᱤᱪᱩᱣᱟᱹ᱾ ᱦᱚᱯᱚᱱ ᱦᱚᱯᱚᱱ ᱜᱮᱭᱟ, ᱛᱤᱥᱮ ᱦᱟᱨᱟᱜᱼᱟ? ᱫᱟᱜ ᱟᱠᱟᱭ ᱪᱮ, ᱮᱱᱠᱷᱟᱱ ᱫᱚ ᱩᱱᱠᱩ ᱞᱮᱸᱰᱮᱫ ᱠᱚᱭ ᱯᱟᱱᱛᱮ ᱵᱟᱲᱟᱭᱮᱫ ᱠᱚᱣᱟ᱾ ᱦᱚᱯᱚᱱ ᱦᱚᱯᱚᱱ ᱜᱮᱭᱟᱭ ᱛᱟᱞᱮ, ᱟᱨ ᱞᱟᱹᱴᱩ ᱞᱮᱱᱠᱷᱟᱱ ᱦᱟᱸᱜ ᱡᱚᱲ ᱞᱮ ᱟᱹᱜᱩᱣᱟᱭᱟ ᱱᱟᱦᱟᱜ ᱟᱨ ᱢᱤᱫᱴᱟᱝ᱾ ᱮᱱᱠᱷᱟᱱ ᱫᱚ ᱜᱟᱛᱮ ᱜᱟᱛᱮ ᱠᱤᱱ ᱛᱟᱦᱮᱱᱟ᱾ ᱟᱨ ᱦᱚᱯᱚᱱᱮᱭᱟᱭ᱾ ᱵᱟᱝ, ᱵᱟᱝ, ᱜᱟᱛᱮ ᱜᱟᱛᱮ ᱠᱤᱱ ᱛᱟᱦᱮᱱᱟ᱾ ᱦᱮᱸ᱾ ᱵᱟᱨᱥᱤᱧ ᱯᱮ ᱫᱤᱱ ᱦᱩᱭᱱᱟ, ᱟᱞᱮ ᱥᱮᱫ ᱫᱚ ᱥᱚᱠᱛᱚᱭ ᱫᱟᱜᱮᱜᱼᱟ᱾ ᱟᱯᱮ ᱥᱮᱫ ᱱᱟᱦᱟᱜ ᱪᱮᱫ ᱞᱮᱠᱟᱭ ᱫᱟᱜᱮᱜᱼᱟ, ᱱᱤᱦᱟᱹᱛᱤ ᱱᱟᱦᱟᱜ ᱵᱟᱲᱟᱭ ᱧᱚᱜ ᱦᱚᱪᱚ ᱞᱮᱯᱮ᱾ ᱱᱚᱜᱼᱚᱭ ᱯᱮ ᱯᱩᱱ ᱫᱤᱱ ᱦᱩᱭᱱᱟ, ᱱᱚᱝᱠᱟᱭ ᱫᱟᱜᱮᱜᱼᱟ ᱡᱮ ᱢᱩᱥᱠᱤᱞ ᱞᱮᱠᱟᱭ ᱫᱟᱜᱮᱜᱼᱟ᱾ ᱜᱚᱴᱟ ᱧᱤᱫᱟᱹ ᱫᱟᱜᱮᱜᱼᱟ, ᱮᱠᱫᱚᱢ ᱥᱮᱛᱟᱜ ᱥᱤᱢ ᱨᱟᱜ ᱫᱷᱟᱹᱵᱤᱡ᱾ ᱮᱠᱫᱚᱢ ᱫᱟᱠᱟ ᱪᱚᱸᱫᱟ, ᱩᱛᱩ ᱪᱚᱸᱫᱟ ᱠᱚᱦᱚᱸ ᱯᱩᱨᱟᱹ ᱠᱚ ᱢᱩᱥᱠᱤᱞ ᱪᱟᱵᱟ ᱩᱛᱟᱹᱨᱚᱜ ᱠᱟᱱᱟ᱾ ᱜᱮᱰᱮ ᱠᱚᱫᱚ ᱵᱟᱠᱚ ᱤᱫᱤᱭᱟ᱾ ᱟᱨ ᱫᱤᱫᱤ ᱫᱚ ᱵᱟᱭ ᱵᱮᱨᱮᱫ ᱠᱟᱱᱟ, ᱫᱤᱫᱤ? ᱵᱟᱭ ᱵᱮᱨᱮᱫ ᱠᱟᱱᱟ, ᱩᱱᱤ ᱫᱚ ᱨᱟᱵᱟᱝ ᱮ ᱠᱟᱱᱟ᱾ ᱚ, ᱨᱟᱱ ᱫᱚ ᱡᱚᱢ ᱪᱟᱵᱟ ᱠᱮᱜᱼᱟ? ᱵᱟᱝᱟ, ᱢᱮᱱᱟᱜ ᱜᱮᱛᱟᱭᱟ᱾ ᱢᱮᱱᱟᱜ ᱜᱮᱭᱟ ᱛᱟᱭ? ᱚ ᱦᱚᱸ᱾ ᱴᱷᱤᱠ ᱠᱚᱴᱨᱟᱭ ᱫᱟᱜᱮᱫ ᱜᱮᱭᱟ, ᱵᱟᱠᱷᱟᱱ ᱫᱚ ᱦᱩᱱᱟᱹᱝ ᱵᱟᱡᱟᱨ ᱵᱚ ᱤᱫᱤ ᱵᱚᱱᱟ ᱦᱩᱱᱟᱹᱝ᱾ ᱩᱞᱟᱹᱭ ᱠᱮᱜᱼᱟᱢ? ᱩᱞᱟᱹ ᱚᱰᱚᱠᱚᱜ ᱠᱟᱱᱟ ᱥᱮ ᱵᱟᱝ? ᱧᱮᱞ ᱜᱮ ᱵᱟᱝᱠᱷᱟᱱ ᱟᱨ ᱦᱟᱸᱜ ᱵᱟᱝᱨᱤ ᱵᱚ ᱤᱫᱤ ᱢᱮᱭᱟ ᱱᱟᱦᱟᱜ ᱵᱟᱠᱷᱟᱱ᱾ ᱦᱚᱞᱟ ᱟᱹᱭᱩᱵ ᱮᱢ ᱡᱚᱢ ᱞᱮᱫᱼᱟ ᱥᱮ ᱵᱟᱝ ᱫᱟᱠᱟ? ᱦᱚᱸ, ᱱᱤᱛᱚᱜ ᱞᱚᱜᱚᱱ ᱫᱟᱹᱛᱟᱹᱱᱤᱜ ᱢᱮ ᱱᱟᱦᱟᱜ ᱟᱨ ᱫᱟᱠᱟ ᱡᱚᱢ ᱠᱟᱛᱮ ᱨᱟᱱ ᱱᱟᱦᱟᱜ ᱡᱚᱢ, ᱦᱳᱭ᱾ ᱦᱚᱸ᱾ ᱛᱷᱚᱲᱟ ᱞᱟᱸᱜᱟ ᱜᱮᱢ ᱵᱩᱡᱷᱟᱹᱣᱮᱫᱼᱟ? ᱦᱮᱸ? ᱦᱚᱞᱟ ᱛᱤᱱᱟᱹᱜ ᱰᱷᱮᱨᱮᱢ ᱡᱚᱢ ᱞᱮᱫ ᱫᱟᱠᱟ? ᱠᱚᱢ ᱜᱮ? ᱟᱹᱰᱤ ᱰᱷᱮᱨᱮᱢ ᱡᱚᱢ ᱥᱮᱫ ᱫᱚ᱾ ᱱᱚᱣᱟ ᱫᱟᱹᱛᱟᱹᱱᱤ ᱢᱮ᱾ ᱱᱚᱣᱟ ᱫᱟᱹᱛᱟᱹᱱᱤ ᱢᱮ, ᱦᱳᱭ᱾ ᱦᱟᱯᱮ ᱟᱞᱚᱢ ᱜᱮᱨᱟ ᱛᱟᱞᱟ, ᱦᱩᱛᱩᱢ ᱧᱚᱜᱚᱜ ᱢᱮ, ᱦᱩᱛᱩᱢ ᱧᱚᱜᱚᱜ᱾ ᱚᱸᱰᱮ ᱫᱚᱢ ᱪᱤᱠᱟᱹᱭᱟ? ᱚᱸᱰᱮᱢ ᱪᱤᱠᱟᱹᱭᱟ? ᱪᱮᱫ ᱮᱢ ᱛᱩᱫᱮᱜᱼᱟ? ᱚᱱᱟ ᱠᱚᱫᱚ ᱛᱟᱦᱮᱱᱟ, ᱱᱤᱛᱚᱜ ᱵᱟᱭ ᱜᱟᱱᱚᱜᱼᱟ᱾ ᱵᱟᱭ ᱜᱟᱱᱚᱜᱼᱟ᱾ ᱪᱮᱫ ᱞᱮᱠᱟᱛᱮ ᱛᱩᱫᱮ? ᱦᱮᱸ, ᱚᱱᱟ ᱫᱚ ᱤᱧ ᱱᱟᱦᱟᱜ ᱤᱧ ᱛᱩᱫ ᱢᱮᱫᱚ ᱱᱟᱦᱟᱜ᱾ ᱤᱧ ᱱᱟᱦᱟᱜ ᱤᱧ ᱛᱩᱫ ᱢᱮᱭᱟ᱾ ᱤᱧᱤᱧ ᱛᱩᱫ ᱢᱮᱭᱟ ᱱᱟᱦᱟᱜ᱾ ᱟᱢ ᱫᱚ ᱵᱟᱢ ᱜᱟᱱᱟ᱾ ᱮᱭ ᱦᱤᱨᱳ, ᱮᱭ, ᱮᱭ, ᱚᱱᱟ ᱫᱚ ᱵᱟᱢ ᱜᱟᱱᱟ᱾ ᱮ ᱵᱟ, ᱦᱤᱡᱩᱜ ᱢᱮ ᱫᱮᱞᱟ᱾ ᱦᱚᱸ, ᱟᱢ ᱫᱚ ᱵᱟᱹᱞᱤᱧ ᱢᱮᱥᱟ ᱢᱮᱭᱟ ᱛᱚᱵᱮ᱾ ᱛᱮᱦᱮᱧ ᱫᱚ ᱵᱤᱴᱤ ᱫᱚ ᱵᱟᱹᱞᱤᱧ ᱢᱮᱥᱟᱭᱟ᱾ ᱵᱟᱭ ᱟᱸᱡᱚᱢᱮᱜᱼᱟ, ᱟᱸᱡᱚᱢ ᱦᱚᱸ᱾ ᱟᱢ ᱫᱚᱢ ᱫᱟᱹᱛᱟᱹᱱᱤ ᱜᱚᱫᱚᱜ ᱠᱟᱱᱟ᱾ ᱟᱫᱚ ᱰᱟᱴᱟ ᱠᱚᱢ ᱜᱷᱟᱥᱟᱣ ᱮᱱᱟ? ᱦᱮᱸ? ᱟᱯᱮ ᱱᱟᱦᱟᱜ ᱰᱟᱴᱟ ᱛᱟᱢ ᱥᱮᱭᱟᱜ ᱫᱚ᱾ ᱰᱟᱴᱟ ᱵᱟᱭ ᱜᱷᱟᱥᱟᱣ, ᱴᱷᱩᱠ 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 ᱛᱮᱜᱮ ᱰᱟᱴᱟ ᱵᱟᱭ ᱜᱷᱟᱥᱟᱣ ᱠᱟᱱᱟ, ᱧᱮᱞ ᱢᱮ ᱪᱮᱫ ᱩᱨ ᱠᱮᱜᱼᱟ᱾ ᱦᱮᱸ᱾ ᱚᱱᱠᱟ ᱩᱨ ᱞᱮᱠᱷᱟᱱ ᱫᱚ ᱦᱟᱛᱟᱨ ᱜᱟᱱᱚᱜᱼᱟ, ᱚᱱᱠᱟ ᱫᱚ ᱵᱟᱭ ᱜᱟᱱᱚᱜ ᱫᱚ᱾ ᱤᱧ ᱱᱟᱦᱟᱜ ᱤᱧ ᱦᱟᱛᱟᱨᱟᱢᱟ, ᱰᱟᱴᱟ ᱜᱷᱟᱥᱟᱣ ᱦᱟᱛᱟᱲᱟᱢᱟ᱾ ᱦᱳᱭ᱾ ᱦᱮᱸ᱾ ᱦᱮᱸ? ᱚᱱᱟ ᱠᱚ ᱤᱧ ᱱᱟᱦᱟᱜ ᱤᱧ ᱡᱩᱛᱟᱢ ᱫᱚ᱾ ᱟᱨ ᱛᱮᱦᱮᱧ ᱫᱚᱵᱤᱱ ᱚᱞᱚᱜᱼᱟ ᱪᱮ ᱵᱟᱝ? ᱚᱞᱚᱜ ᱵᱤᱱ, ᱦᱳᱭ᱾ ᱫᱟᱠᱟ ᱠᱚ ᱡᱚᱢ ᱠᱟᱛᱮ᱾ ᱫᱟᱠᱟ ᱵᱟᱹᱞᱤᱧ ᱡᱚᱢᱟ ᱵᱟ᱾ ᱟᱹᱵᱤᱱ ᱨᱮᱸᱜᱮᱡ ᱛᱮᱜᱮ ᱚᱞᱚᱜ ᱵᱤᱱ᱾ ᱵᱟᱹᱵᱤᱱ ᱚᱞᱚᱜ ᱠᱟᱱᱟ ᱚᱞ ᱦᱚᱸ᱾ ᱛᱤᱱᱟᱹᱜ ᱮᱢ ᱪᱮᱫ ᱠᱮᱜᱼᱟ ᱢᱟᱥᱮ? ᱦᱮᱸ? ᱛᱮᱦᱮᱧ ᱫᱚ ᱤᱱᱠᱟᱹ ᱜᱮ, ᱟᱨᱦᱚᱸ ᱜᱟᱯᱟ ᱱᱟᱦᱟᱜ ᱵᱚᱱ ᱧᱟᱯᱟᱢᱟ ᱚᱱᱠᱟ᱾